ᱜᱟᱭᱤᱡ, ᱡᱚᱛᱚ ᱠᱚ ᱡᱚᱦᱟᱨ᱾ ᱟᱨ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱥᱮᱛᱟᱜ ᱥᱮᱛᱟᱜ ᱞᱚᱞᱤᱛᱟ ᱫᱚ ᱦᱟᱱᱛᱮ ᱯᱚᱪᱷᱟᱭ ᱠᱟᱱ ᱛᱟᱞᱮᱭᱟ, ᱚᱠᱟᱭ ᱱᱟᱭ ᱦᱟᱹᱱᱤ᱾ ᱟᱨ ᱤᱧ ᱫᱚᱧ ᱨᱮᱰᱤ ᱠᱟᱱᱟ᱾ ᱛᱤᱦᱤᱧ ᱫᱚ ᱚᱱᱟ ᱯᱩᱡᱟᱹ ᱦᱩᱭᱩᱜ ᱠᱟᱱᱟ ᱥᱮ, ᱚᱱᱟ ᱯᱟᱛᱟ ᱵᱟᱠᱷᱨᱟ ᱯᱩᱡᱟᱹ ᱦᱩᱭᱩᱜ ᱠᱟᱱᱟ, ᱟᱫᱚ ᱚᱸᱰᱮ ᱜᱮ ᱪᱟᱞᱟᱜ ᱠᱟᱱᱟᱞᱮ᱾ ᱟᱨ ᱵᱟᱹᱵᱩ ᱫᱚ ᱱᱚᱜᱼᱚᱭ ᱛᱟᱭ ᱱᱚᱣᱟ ᱵᱟᱨᱛᱷᱰᱮ ᱜᱤᱯᱷᱴ, ᱚᱱᱟ ᱴᱮᱱᱴ ᱦᱟᱣᱩᱥ ᱱᱩᱭ ᱫᱚᱭ ᱡᱩᱫᱟᱹᱣ ᱠᱟᱱᱟ᱾ हाँ? अंदर आके देखेंगे। ᱟᱨ ᱱᱚᱜᱼᱚᱭ ᱵᱟᱹᱵᱩ ᱫᱚ ᱚᱱᱮ ᱚᱸᱰᱮ ᱦᱟᱹᱱᱤ ᱟᱭᱟᱜ ᱚᱲᱟᱜ ᱨᱮ ᱜᱤᱛᱤᱡ ᱠᱟᱱᱟ᱾ ᱦᱟᱭ ᱥᱤᱣᱟᱱᱥ᱾ ᱚᱱᱮ ᱛᱟᱭ ᱵᱟᱹᱵᱩ ᱚᱲᱟᱜ, ᱱᱩᱭ ᱫᱚᱭ ᱡᱩᱫᱟᱹᱣ ᱠᱟᱱᱟ ᱱᱮᱛᱟᱨ ᱫᱚ᱾ ᱛᱚ ᱵᱟᱹᱵᱩ, ᱟᱯᱮ ᱫᱚ ᱞᱮᱴ ᱛᱮ ᱦᱤᱡᱩᱜ ᱯᱮ, ᱤᱧ ᱪᱟᱞᱟᱣ ᱞᱟᱦᱟᱜ ᱠᱟᱱᱟ᱾ ᱦᱟᱭ, ᱴᱷᱤᱠ ᱜᱮᱭᱟ, ᱢᱟ ᱛᱚᱵᱮ᱾ ᱟᱨ ᱱᱩᱠᱤᱱ ᱱᱚᱛᱮ ᱯᱟᱯᱟ ᱛᱟᱹᱠᱤᱱ ᱠᱤᱱ ᱨᱮᱰᱤ ᱴᱷᱤᱠ ᱱᱟ᱾ ᱟᱨ ᱱᱩᱠᱩ ᱫᱚ ᱵᱟᱭᱤᱠ ᱛᱮᱠᱚ ᱪᱟᱞᱟᱜᱼᱟ ᱟᱨ ᱟᱞᱮ ᱫᱚᱞᱮ ᱪᱟᱞᱟᱜᱼᱟ ᱜᱟᱹᱰᱤ ᱛᱮ᱾ ᱵᱟᱞᱮ ᱥᱟᱦᱚᱵᱚᱜ ᱠᱟᱱᱟ᱾ चलो, चलो, चलो। ᱚᱱᱟ ᱨᱮᱜᱮ ᱚᱱᱟ ᱪᱟᱣᱞᱮ ᱫᱚ ᱢᱮᱱᱟᱜᱼᱟ ᱵᱟᱝ? ᱞᱟᱛᱟᱨ ᱠᱚᱨᱮ ᱢᱮᱱᱟᱜᱼᱟ᱾ ᱚ᱾ ᱪᱚᱞᱚ ᱛᱚ᱾ ᱟᱨ ᱪᱟᱣᱞᱮ ᱠᱤᱱ ᱟᱹᱜᱩᱭᱮᱫ ᱠᱟᱱᱟ᱾ ᱟᱨ ᱯᱟᱛᱲᱟ ᱫᱚᱭ ᱦᱟᱛᱟᱣ ᱠᱟᱜᱼᱟ᱾ ᱛᱚ, ᱚᱠᱟ ᱥᱮᱫ ᱨᱮ ᱢᱮᱱᱟᱜ ᱠᱚᱣᱟ? ᱯᱩᱡᱟᱹ ᱟᱹᱜᱩ ᱞᱟᱹᱜᱤᱫ᱾ ᱦᱟᱸᱰᱮ᱾ ᱦᱟᱱᱮ ᱚᱠᱟ ᱥᱮᱫ ᱨᱮ ᱦᱮᱱᱟᱜ ᱠᱚᱣᱟ? ᱚᱠᱟ ᱥᱮᱫ ᱢᱮᱱᱟᱜ ᱠᱚᱣᱟ? ᱦᱟᱸᱰᱮ ᱜᱮ ᱢᱮᱱᱟᱜ ᱠᱚᱣᱟ᱾ ᱚᱸᱰᱮ ᱵᱷᱤᱛᱨᱤ ᱨᱮᱜᱮ, ᱦᱟᱝ? ᱢᱮᱱᱟᱜ ᱠᱚᱣᱟ, ᱵᱷᱤᱛᱨᱤ ᱜᱮ ᱤᱫᱤ᱾ ᱛᱚ ᱯᱟᱦᱞᱮ ᱯᱩᱡᱟᱹ ᱟᱹᱜᱩ ᱞᱟᱹᱜᱤᱫ ᱯᱷᱤᱨ ᱦᱤᱡᱩᱜ ᱦᱩᱭᱩᱜᱼᱟ ᱱᱚᱛᱮ ᱚᱱᱟ ᱵᱷᱚᱡᱽ ᱵᱮᱱᱟᱣ ᱥᱮ, ᱵᱷᱚᱡᱽ ᱢᱚᱛᱞᱚᱵ ᱪᱮᱫ, ᱚᱱᱟ ᱯᱩᱡᱟᱹ ᱨᱮᱭᱟᱜ ᱚᱱᱟ ᱱᱚᱛᱮ ᱨᱮ ᱤᱥᱤᱱ ᱵᱟᱥᱟᱝ ᱦᱩᱭᱩᱜᱼᱟ ᱦᱟᱸᱜ ᱚᱱᱟ᱾ ᱛᱚ ᱯᱩᱡᱟᱹ ᱦᱩᱭᱱᱟ᱾ ᱟᱫᱚ ᱯᱟᱛᱟ ᱵᱟᱠᱷᱨᱟ ᱯᱩᱡᱟᱹ ᱛᱟᱦᱮᱸ ᱠᱟᱱᱟ, ᱚᱱᱟ ᱵᱟᱠᱷᱨᱟ ᱜᱮ ᱫᱟᱲᱮ ᱞᱟᱜᱟᱣ ᱞᱮᱱᱟ, ᱛᱚ ᱚᱱᱟ ᱞᱟᱹᱜᱤᱫ᱾ ᱫᱩ ᱚᱱᱟ ᱥᱟᱢᱟᱱ ᱠᱚ ᱟᱹᱜᱩᱭ ᱵᱮᱱ ᱫᱩ ᱚᱱᱟ ᱜᱟᱹᱰᱤ ᱨᱮᱭᱟᱜ᱾ ᱚᱱᱛᱮ ᱪᱩᱞᱦᱟᱹ ᱵᱮᱱᱟᱣ ᱞᱟᱜᱟᱣ ᱱᱟᱠᱚ ᱱᱩᱠᱩ ᱠᱚᱲᱟ᱾ ᱜᱟᱢᱪᱷᱟ ᱠᱚ ᱯᱨᱚᱠᱟᱥ᱾ ᱧᱮᱞ ᱢᱮ ᱟᱢ ᱜᱮᱪᱚ᱾ ᱥᱞᱳ ᱢᱳᱥᱚᱱ ᱨᱮ ᱪᱟᱞᱟᱜ ᱠᱟᱱᱟ ᱱᱤᱛᱚᱜ ᱠᱟᱹᱢᱤ᱾ ᱟᱹᱣᱨᱤ ᱨᱟᱯᱷᱛᱟᱨ ᱨᱮ ᱦᱩᱭᱩᱜᱼᱟ᱾ ᱚ, ᱫᱟᱜ ᱠᱚ ᱨᱮᱰᱤ ᱴᱷᱤᱠ ᱜᱮᱭᱟ, ᱤᱧ ᱫᱚ ᱥᱞᱳ ᱢᱳᱥᱚᱱ᱾ ᱯᱩᱨᱟᱹ ᱢᱤᱫᱴᱮᱱ ᱢᱟᱨᱟᱝ ᱯᱟᱨᱴᱤ ᱦᱩᱭᱩᱜᱼᱟ, ᱠᱤᱭᱩᱸᱠᱤ ᱥᱚᱼᱜᱷᱟᱨᱚᱸᱡᱽ ᱨᱮᱭᱟᱜ ᱛᱚ ᱟᱭᱢᱟ ᱰᱷᱮᱨ ᱢᱮᱨᱚᱢ᱾ ᱦᱟᱱᱟ ᱠᱟᱜ ᱫᱚ ᱪᱟᱜ ᱵᱟᱯᱮ ᱪᱟᱞᱟᱣ ᱞᱮᱱᱟ ᱜᱮᱫᱚ? ᱦᱟᱱᱟ ᱠᱟᱜ ᱫᱟᱨᱮ ᱨᱮ? ᱤᱛᱩ ᱢᱚᱴᱟ ᱞᱟᱜᱽᱛᱟ ᱦᱮ᱾ ᱜᱟᱹᱰᱭᱟᱹ ᱥᱩᱨ ᱤᱭᱟᱹᱛᱮ? ᱜᱟᱹᱰᱭᱟᱹ ᱫᱟᱜ ᱦᱮᱱᱟᱜ ᱜᱮᱭᱟ? ᱚᱠᱚᱭ ᱦᱚᱸ ᱵᱟᱹᱧ ᱧᱟᱢᱮᱫ ᱠᱚ ᱠᱷᱟᱡ ᱤᱧ ᱦᱚᱸ ᱜᱚᱜ ᱠᱟᱜ ᱢᱮ᱾ ᱟᱫᱚ ᱧᱮᱞᱮ ᱯᱮ, ᱟᱡ ᱜᱮ ᱯᱩᱨᱟᱹ ᱦᱟᱜᱟᱨ ᱫᱟᱜᱟᱭ ᱮᱢᱟᱣᱟᱜ ᱠᱟᱱᱟ᱾ ᱟᱨ ᱤᱱ ᱨᱮ ᱢᱩᱠᱷᱤᱭᱟᱹ ᱥᱟᱦᱮᱵ ᱮ ᱡᱚᱢ ᱛᱷᱟᱠᱟᱣ ᱠᱟᱱᱟ᱾ ᱟᱨ ᱟᱭᱢᱟ ᱦᱚᱲ ᱞᱮ ᱦᱩᱭ ᱡᱟᱨᱣᱟᱭᱮᱱᱟ᱾ ᱜᱳᱯᱟᱞ ᱦᱚᱸᱢ ᱮᱦᱚᱵ ᱮᱱᱟ ᱛᱚᱵᱮ, ᱜᱳᱯᱟᱞ? ᱥᱮ ᱟᱢ ᱫᱚ ᱚᱱᱟᱢ ᱡᱚᱢ ᱫᱟ? ᱟᱨ ᱥᱩᱱᱤᱞ ᱢᱟᱢᱩ ᱛᱟᱞᱮ ᱫᱚ ᱚᱱᱮ ᱛᱟᱭ ᱡᱚᱢᱟᱜ ᱠᱚ ᱨᱮᱭᱟᱜ ᱫᱩ ᱛᱟᱢ, ᱩᱱᱤ ᱫᱚ ᱥᱯᱮᱥᱟᱞ ᱮ ᱡᱚᱢᱮᱫ ᱠᱟᱱᱟ ᱚᱱᱮ᱾ ᱤᱧ ᱱᱟᱱᱟ ᱫᱚ ᱯᱩᱨᱟᱹ ᱞᱟᱜᱟᱣ ᱠᱟᱱ ᱛᱟᱞᱮᱭᱟ ᱡᱚᱜ ᱥᱟᱯᱷᱟ ᱨᱮ᱾ ᱠᱟᱱᱟ᱾ ᱚᱱᱮ ᱡᱤᱞ ᱜᱮᱫ ᱦᱩᱭᱩᱜ ᱠᱟᱱᱟ ᱚᱱᱛᱮ ᱨᱮ᱾ ᱜᱳᱯᱟᱞᱮ ᱞᱟᱜᱟᱣ ᱠᱟᱱᱟ᱾ ᱟᱨ ᱩᱱᱠᱩ ᱫᱚ ᱦᱟᱸᱰᱮ ᱠᱷᱚᱱ ᱜᱮᱠᱚ ᱦᱤᱡᱩᱜᱼᱟ? ᱵᱟᱝ, ᱵᱟᱝ, ᱰᱤᱭᱩᱴᱤ ᱪᱟᱞᱟᱣ ᱠᱟᱱ ᱜᱮᱭᱟ᱾ ᱱᱤᱛᱚᱜ ᱫᱚ ᱯᱮᱸᱭᱟᱡᱽ ᱜᱮᱫ ᱦᱩᱭᱩᱜ ᱠᱟᱱᱟ, ᱯᱩᱨᱟᱹ ᱮᱠᱫᱚᱢ ᱢᱮᱫ ᱫᱟᱜ ᱡᱚᱨᱚᱜ ᱠᱟᱱᱟ, ᱨᱟᱜ ᱩᱛᱟᱹᱨ ᱫᱟᱞᱤᱧ᱾ ᱦᱟᱹᱱᱤ ᱵᱤᱴᱤ ᱢᱟᱭ ᱨᱟᱜ ᱛᱷᱟᱠᱟᱣ ᱠᱟᱱᱟ᱾ ᱪᱮᱫ? ᱢᱟᱱᱮ ᱡᱮ ᱦᱮᱡ ᱠᱟᱱᱟ, ᱵᱟᱞᱮ ᱫᱟᱲᱮᱭᱟᱜ ᱠᱟᱱᱛᱮ᱾ ᱟᱨ ᱤᱱᱟᱹᱜ ᱠᱷᱟᱛᱟᱨᱱᱟᱠ ᱯᱮᱸᱭᱟᱡᱽ, ᱱᱚᱜᱼᱚᱭ ᱱᱤᱱᱟᱹᱜ ᱞᱟᱹᱴᱩ ᱞᱟᱹᱴᱩ, ᱮᱠᱫᱚᱢ ᱢᱚᱴᱟ ᱢᱚᱴᱟ᱾ ᱱᱚᱜᱼᱚᱭ᱾ ᱯᱩᱨᱟᱹ ᱮᱠᱷᱟᱱ ᱢᱮᱫ ᱫᱟᱜ ᱡᱚᱨᱚᱜ ᱠᱟᱱᱟ ᱱᱚᱣᱟ ᱯᱮᱸᱭᱟᱡᱽ ᱜᱮᱫ ᱛᱮ᱾ ᱵᱷᱟᱡᱟᱞ ᱠᱟᱱᱟ ᱫᱮ ᱢᱟᱨᱤᱭᱟ, ᱱᱩᱱᱟᱹᱜ ᱞᱟᱹᱴᱩ ᱞᱟᱹᱴᱩ᱾ ᱪᱮᱫ ᱞᱮᱠᱟ ᱢᱟᱱᱚᱡᱽ ᱮ ᱞᱟᱹᱭᱫᱟ, ᱩᱱᱤ ᱚᱠᱟ ᱞᱮᱠᱟ ᱜᱮᱫ ᱫᱟ, ᱱᱮ, ᱱᱮ, ᱱᱮ᱾ ᱵᱤᱝᱠᱷᱤ ᱵᱟᱝ ᱵᱚᱛᱚᱨᱚᱜᱼᱟ ᱚᱱᱟ᱾ ᱤᱭᱟᱹ, ᱴᱮᱰᱷᱟ ᱜᱮᱭᱟ ᱛᱟ᱾ ᱯᱷᱟᱨᱥᱴ ᱨᱟᱣᱩᱱᱰ ᱤᱥᱤᱱ ᱮᱱ ᱛᱟᱞᱮᱭᱟ᱾ ᱱᱮ ᱟᱢ᱾ ᱦᱮᱸ? ᱚᱠᱚᱭᱴᱟᱜ? ᱤᱫᱤ ᱢᱮ, ᱤᱫᱤ ᱢᱮ᱾ ᱡᱚᱢᱟᱹᱧ ᱦᱟᱸᱜ᱾ ᱡᱚᱢᱟᱢ ᱱᱟ ᱫᱚ ᱪᱮᱫ? ᱡᱚᱢ ᱞᱮᱢ ᱦᱤᱥᱟᱹ ᱫᱚ ᱪᱮᱫ? ᱟᱨ ᱛᱤᱱᱟᱹᱜ ᱚᱠᱚᱭ ᱠᱚ ᱨᱚᱠᱚᱢ ᱢᱟ᱾ ᱟᱯᱮ ᱯᱮ ᱦᱩᱥᱟᱨᱮᱡ ᱮᱱᱟ ᱱᱤᱛᱚᱜ ᱫᱚ? ᱤᱱᱟᱹ ᱛᱮᱜᱮ ᱵᱚᱱ ᱦᱩᱭᱱᱟ᱾ ᱦᱮᱸ, ᱤᱱᱟᱹᱜ ᱜᱮ ᱟᱵᱚ ᱦᱚᱲ ᱜᱮ᱾ ᱱᱚᱣᱟ ᱢᱟ ᱟᱫᱷᱟ ᱦᱚᱸ ᱵᱟᱝ ᱪᱟᱵᱟ, ᱵᱟᱵᱚᱱ ᱪᱟᱵᱟᱭᱟ᱾ ᱟᱨ ᱚᱠᱚᱭ? ᱱᱮ ᱦᱳ, ᱱᱮ᱾ ᱱᱮ, ᱡᱚᱢ ᱞᱮᱢ, ᱠᱷᱟᱣ ᱱᱟ ᱯᱟᱦᱞᱮ᱾ ᱦᱮᱸ? ᱢᱟ ᱡᱚᱢ, ᱩᱱᱤ ᱢᱟ ᱵᱟᱭ ᱡᱚᱢ, ᱵᱟᱝ ᱫᱚ ᱵᱟᱢ ᱡᱚᱢ ᱜᱮᱭᱟ? ᱛᱷᱚᱲᱟ ᱜᱟᱱ ᱡᱚᱢ ᱠᱟᱜ ᱢᱮᱥᱮ ᱛᱤᱦᱤᱧ ᱫᱚ, ᱱᱚᱣᱟ ᱯᱨᱚᱥᱟᱫ ᱠᱟᱱᱟ ᱱᱚᱣᱟ ᱫᱚ᱾ ᱮ ᱥᱚᱢ᱾ ᱥᱤᱵᱤᱞ ᱜᱮ? ᱟᱹᱰᱤ ᱥᱤᱵᱤᱞ᱾ ᱪᱮᱫ? ᱢᱟ, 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 ᱡᱚᱢ᱾ ᱵᱟᱦᱚ, ᱱᱮ ᱪᱚ ᱛᱤᱦᱤᱧ ᱠᱷᱚᱡ ᱫᱚ ᱦᱮᱣᱟᱭᱮᱱᱟ ᱱᱩᱭ ᱫᱚ᱾ ᱢᱩᱠᱷᱤᱭᱟᱹ ᱥᱟᱦᱮᱵ ᱮ ᱵᱮᱱᱟᱣᱮᱫ ᱠᱟᱱᱟ ᱡᱤᱞ ᱱᱚᱜᱼᱚᱭ᱾ ᱟᱹᱰᱤ ᱥᱤᱵᱤᱞ ᱠᱟᱱᱟ᱾ ᱢᱤᱫ ᱨᱟᱣᱩᱱᱰ ᱞᱮ ᱡᱚᱢ ᱠᱮᱫᱟ ᱟᱨ ᱱᱚᱣᱟᱴᱟᱜ ᱟᱹᱰᱤ ᱥᱤᱵᱤᱞ ᱟᱨᱦᱚᱸ ᱵᱮᱱᱟᱜ ᱠᱟᱱᱟ ᱱᱚᱜᱼᱚᱭ᱾ ᱢᱟᱱᱚᱡᱽ ᱵᱟᱵᱩ, ᱦᱮᱸ? ᱪᱮᱫ ᱠᱚ ᱢᱟᱱᱛᱨᱟ ᱠᱚᱢ ᱯᱷᱩᱠᱟᱹᱣ ᱠᱟᱱᱟ ᱢᱩᱠᱷᱤᱭᱟᱹ ᱥᱟᱦᱮᱵ? ᱟᱹᱰᱤ ᱥᱤᱵᱤᱞᱚᱜ ᱠᱟᱱ ᱫᱚ᱾ ᱟᱹᱨᱮ, ᱟᱭᱢᱟ ᱢᱚᱱᱛᱨᱤᱧ ᱯᱷᱩᱠᱟᱹᱣ ᱠᱟᱱᱟ᱾ ᱦᱮᱸ? ᱟᱭᱢᱟ ᱢᱚᱱᱛᱨᱤᱧ ᱯᱷᱩᱠᱟᱹᱣ ᱠᱟᱱᱟ᱾ ᱟᱭᱢᱟ ᱢᱚᱱᱛᱨᱚᱢ ᱯᱷᱩᱠᱟᱹᱣ ᱠᱟᱱᱟ᱾ ᱫᱤᱦᱟᱹᱛᱤ ᱡᱟᱹᱲᱤ ᱵᱩᱴᱤᱧ ᱞᱟᱜᱟᱣᱟᱜ ᱠᱟᱱᱟ ᱱᱚᱣᱟ ᱨᱮ᱾ ᱫᱤᱦᱟᱹᱛᱤ ᱡᱟᱹᱲᱤ, ᱟᱞᱮ ᱦᱚᱸ ᱞᱟᱹᱭ ᱟᱞᱮ, ᱛᱚᱵᱮ ᱛᱚ ᱥᱤᱵᱤᱞ, ᱟᱞᱮ ᱦᱚᱸᱞᱮ ᱵᱮᱱᱟᱣᱟ᱾ ᱠᱷᱟᱡ ᱠᱷᱟᱹᱞᱤ ᱟᱢ ᱜᱮᱞᱮ ᱦᱚᱦᱚᱣᱟᱢᱟ ᱛᱚ, ᱚᱠᱟ ᱦᱤᱞᱳᱜ ᱵᱟᱢ ᱚᱯᱥᱚᱨ ᱞᱮᱱᱠᱷᱟᱡ ᱢᱩᱥᱠᱤᱞ ᱦᱩᱭᱩᱜᱼᱟ᱾ ᱛᱷᱚᱲᱟ ᱜᱟᱱ ᱥᱩᱱᱩᱢ ᱞᱟᱹᱭ᱾ ᱪᱮᱫ ᱠᱚᱢ ᱰᱟᱞᱟᱣ ᱫᱟ? ᱱᱤᱛ ᱫᱚᱧ ᱰᱟᱞᱟᱣ ᱠᱮᱫᱟ ᱯᱮᱸᱭᱟᱡᱽ᱾ ᱦᱮᱸ᱾ ᱟᱨ ᱤᱱᱟᱹ ᱠᱟᱛᱮ ᱫᱚ ᱦᱟᱸᱜ ᱱᱤᱛᱚᱝ ᱵᱩᱞᱩᱝ, ᱯᱮᱸᱭᱟᱡᱽ, ᱢᱟᱹᱨᱤᱪ, ᱢᱚᱥᱞᱟ, ᱵᱮᱨᱮᱞ ᱢᱟᱹᱨᱤᱪ, ᱨᱤᱫᱟᱜ, ᱥᱟᱥᱟᱝ᱾ ᱫᱮᱱ ᱦᱟᱱᱟ ᱛᱷᱚᱲᱟ ᱜᱟᱱ ᱥᱩᱱᱩᱢ ᱫᱩᱞ ᱡᱩᱴᱤᱡ ᱟᱹᱧ ᱢᱮ᱾ ᱠᱚᱢ ᱥᱩᱱᱩᱢ ᱨᱮ ᱱᱚᱣᱟ ᱫᱚ ᱵᱚᱞᱮ᱾ ᱫᱮᱥᱤ ᱥᱴᱟᱭᱤᱞ ᱛᱚ ᱵᱟᱝ? ᱫᱮᱥᱤ ᱥᱴᱟᱭᱤᱞ ᱛᱮ᱾ ᱦᱚᱸᱜᱼᱚᱭ ᱱᱟ ᱦᱩᱲᱩ ᱨᱮ ᱤᱫᱤᱭᱟᱭ ᱢᱟᱱᱮ ᱨᱮ᱾ ᱦᱩᱲᱩ ᱨᱮ ᱤᱫᱤ ᱢᱮ᱾ ᱢᱤᱫ ᱵᱚᱞᱮ ᱥᱩᱱᱩᱢᱤᱧ ᱫᱩᱞ ᱫᱟ᱾ ᱢᱮᱱᱟᱜᱼᱟ 10 ᱠᱤᱞᱳ ᱜᱟᱱ ᱡᱤᱞ ᱢᱮᱱᱟᱜᱼᱟ᱾ ᱦᱮᱸ᱾ 10-12 ᱠᱤᱞᱳ ᱜᱟᱱ, 12 ᱠᱤᱞᱳ ᱜᱟᱱ ᱡᱤᱞ ᱢᱮᱱᱟᱜᱼᱟ᱾ ᱢᱮ ᱯᱟᱛᱲᱟ ᱥᱤᱫᱷᱟᱹᱭ ᱢᱮ ᱟᱢ ᱦᱚᱸ᱾ ᱟᱨ ᱥᱩᱱᱩᱢ ᱫᱚ ᱪᱮᱫ 5 ᱠᱤᱞᱳ, ᱟᱫᱷᱟ ᱠᱤᱞᱳ ᱥᱩᱱᱩᱢ᱾ ᱫᱟᱞ᱾ 10 ᱠᱤᱞᱳ ᱡᱤᱞ ᱨᱮ ᱟᱫᱷᱟ ᱠᱤᱞᱳ ᱥᱩᱱᱩᱢ, ᱚᱠᱟ ᱞᱮᱠᱟ? ᱟᱫᱷᱟ ᱠᱤᱞᱳ ᱥᱩᱱᱩᱢ, ᱱᱚᱣᱟ ᱫᱮᱥᱤ ᱥᱴᱟᱭᱤᱞ ᱠᱟᱱᱟ᱾ ᱯᱮᱸᱭᱟᱡᱽ ᱤᱱᱟᱹ ᱜᱮᱛᱚ ᱡᱟᱹᱨᱩᱲ ᱟᱵᱚᱱᱟ ᱟᱵᱚ ᱫᱚ᱾ ᱛᱤᱱᱟᱹᱜ ᱢᱤᱱᱤᱴ ᱨᱮᱭᱟᱜ ᱛᱟᱦᱮᱸ ᱠᱟᱱ ᱫᱚ? ᱫᱮᱱ ᱩᱱᱤ ᱢᱟ ᱥᱟᱥᱟᱝ ᱜᱮ ᱢᱮᱱᱟᱜᱼᱟ᱾ ᱡᱚᱛᱚᱧ ᱥᱤᱯᱤ ᱢᱮᱥᱟᱞᱟ᱾ ᱚᱱᱛᱮ ᱨᱮ ᱯᱨᱚᱠᱟᱥ ᱵᱟᱹᱵᱩ ᱫᱟᱫᱟ ᱫᱟᱫᱟ ᱮᱢᱟᱣᱟᱜ ᱠᱟᱱᱟ᱾ ᱟᱨ ᱱᱚᱜᱼᱚᱭ ᱱᱚᱛᱮ ᱨᱮ ᱢᱚᱱᱳᱡᱽ᱾ ᱞᱟᱦᱟ ᱨᱮᱜᱮ ᱮᱢᱟᱣᱟᱜ ᱠᱟᱱ ᱱᱩᱭ ᱠᱚᱲᱟ ᱢᱟ᱾ ᱚᱠᱟᱨᱮ ᱫᱟᱠᱟ ᱫᱚ ᱵᱟᱹᱱᱩᱜ ᱛᱟᱢᱟ? ᱪᱟᱵᱟ ᱧᱚᱜ ᱜᱮ᱾ ᱠᱩᱴᱷᱤ ᱥᱟᱨᱮᱡ ᱠᱟᱛᱮ ᱜᱮ᱾ ᱛᱮᱦᱮᱧ ᱫᱚ ᱟᱥᱮ ᱛᱟᱥᱮ ᱡᱚᱢ᱾ ᱚ, ᱫᱟᱜ ᱮ ᱤᱭᱟᱹ, ᱯᱚᱥᱚᱢ, ᱩᱱᱤ ᱢᱚᱱᱳᱡᱽ ᱚᱱᱛᱮ ᱚᱱᱟ ᱫᱟᱜ ᱯᱷᱮᱰ ᱜᱚᱲᱚ ᱟᱭ ᱢᱮ᱾ ᱚᱯᱥᱚᱨ ᱦᱩᱭ ᱠᱟᱱᱟ, ᱟᱸᱡᱚᱢ ᱢᱮ᱾ ᱦᱮᱸ᱾ ᱦᱮᱸ᱾ ᱦᱮᱸ, ᱦᱮᱸ᱾ ᱟᱨ ᱩᱱᱠᱩ ᱵᱟᱹᱵᱩ ᱛᱟᱠᱚ ᱠᱚ ᱦᱤᱡᱩᱜ ᱠᱟᱱᱟ, ᱩᱱᱠᱩ ᱫᱚᱠᱚ ᱛᱟᱭᱱᱚᱢ ᱠᱟᱱ ᱛᱟᱦᱮᱱᱟ᱾ अरे, आगे बेटा। जा, डबो कर दीजिए, जा। सब लोग को डबो कर दो। हाँ, जा, नानी लोग को डबो कर दो। ᱥᱟᱱᱫᱤ ᱥᱟᱱ ᱛᱮᱯᱮ ᱦᱤᱡᱩᱜ ᱠᱟᱱᱟ ᱟᱯᱮ ᱫᱚ, ᱱᱩᱠᱩ ᱫᱚᱠᱚ ᱛᱟᱭᱱᱚᱢ ᱠᱟᱱᱟ᱾ ᱢᱚᱥᱤ ᱯᱩᱨᱟᱹ ᱞᱟᱸᱜᱟ ᱩᱛᱟᱹᱨ ᱮᱱᱟ᱾ ᱮᱠᱫᱚᱢ ᱪᱮᱱ ᱞᱟᱜᱟ᱾ दीदी तो नहीं उठा पा रही है। प्रकाश दादा, चार कम कर रहे हैं। वही तो हो तो रहा है। ᱩᱱᱠᱩ ᱠᱚ ᱡᱷᱩᱞᱟᱹ ᱛᱷᱟᱠᱟᱣ ᱠᱟᱱᱟ᱾ ᱢᱚᱡᱟ᱾ ᱟᱨᱮ, ᱟᱹᱰᱤ ᱢᱚᱡᱽ᱾ ᱟᱨ ᱱᱤᱛᱚᱜ ᱫᱚ ᱡᱚᱢ ᱵᱟᱲᱟ ᱦᱩᱭᱱᱟ᱾ ᱟᱨ ᱡᱚᱢ ᱵᱟᱲᱟ ᱠᱟᱛᱮ ᱞᱮ ᱛᱮᱭᱟᱨ ᱵᱟᱲᱟ ᱟᱠᱟᱱᱟ ᱚᱱᱮ ᱚᱱᱠᱟ᱾ ᱡᱚᱛᱚ ᱦᱚᱲ, ᱟᱫᱷᱟ ᱦᱚᱲ ᱫᱚ ᱟᱹᱣᱨᱤ ᱠᱚ ᱡᱚᱢᱟ ᱱᱩᱠᱩ ᱱᱚᱛᱮ ᱨᱮ᱾ ᱫᱟᱫᱟ ᱛᱟᱹᱠᱤᱱ ᱠᱤᱱ ᱡᱚᱡᱚᱢ ᱠᱟᱱᱟ᱾ ᱞᱟᱜᱽᱵᱷᱟᱜᱽ ᱡᱚᱛᱚ ᱦᱚᱲ ᱞᱮ ᱦᱮᱡ ᱱᱟᱠᱚ, ᱡᱚᱢ ᱠᱮᱫᱟᱞᱮ᱾ ᱱᱤᱛᱚᱜ ᱫᱚ ᱡᱤᱨᱟᱹᱣ ᱦᱟᱛᱟᱲᱚᱜᱼᱟ ᱞᱮ ᱟᱨ ᱢᱤᱫ ᱥᱟᱸᱡᱽ ᱞᱮ ᱡᱚᱢᱟ, ᱯᱷᱤᱨ ᱤᱱᱟᱹ ᱵᱟᱫ ᱟᱫᱚ ᱢᱚᱸᱰᱷᱟ ᱦᱩᱭᱩᱜᱼᱟ ᱚᱲᱟᱜ ᱥᱮᱫ᱾ ᱱᱚᱣᱟ ᱯᱩᱡᱟᱹ ᱣᱟᱞᱟ ᱡᱤᱞ, ᱱᱚᱣᱟ ᱢᱤᱫᱴᱮᱡ ᱜᱟᱰᱟ ᱢᱮᱱᱟᱜᱼᱟ, ᱚᱱᱟ ᱠᱷᱚᱡ ᱦᱟᱱᱛᱮ ᱵᱟᱝ ᱤᱫᱤ ᱦᱩᱭᱩᱜᱼᱟ, ᱛᱚ ᱚᱱᱟᱛᱮ ᱟᱨ ᱢᱤᱫ ᱥᱟᱸᱡᱽ ᱞᱮ ᱡᱚᱢᱟ, ᱮᱱᱛᱮ ᱵᱟᱫ ᱪᱟᱞᱟᱜ ᱦᱩᱭᱩᱜᱼᱟ᱾ ᱦᱮᱸ, ᱚᱱᱟ ᱜᱟᱰᱟ ᱠᱷᱚᱡ ᱱᱚᱣᱟ ᱱᱟᱠᱷᱟ ᱜᱮ ᱡᱚᱢ ᱪᱟᱵᱟᱭ ᱦᱩᱭᱩᱜᱼᱟ᱾ ᱦᱮᱸ, ᱵᱟᱠᱷᱟᱱ ᱫᱚ ᱞᱟᱡ ᱦᱟᱹᱥᱩ᱾ ᱱᱤᱛᱚᱜ ᱫᱚ ᱚᱱᱟ ᱵᱟᱨᱛᱚᱱ ᱥᱟᱯᱷᱟ ᱪᱟᱞᱟᱜ ᱦᱩᱭᱩᱜ ᱠᱟᱱᱟ᱾ ᱟᱨ ᱡᱚᱨᱤ ᱵᱟᱲᱟ ᱠᱟᱛᱮ᱾ ᱛᱚᱨᱚᱡ ᱛᱟᱞᱮ ᱚᱱᱮ ᱟᱭᱢᱟ ᱰᱷᱮᱨ, ᱩᱱᱟᱹᱜ ᱰᱷᱮᱨ ᱛᱚᱨᱚᱡ᱾ ᱜᱟᱰᱟ ᱢᱟᱞᱮ ᱦᱮᱡ ᱮᱱ, ᱟᱨ ᱜᱟᱰᱟ ᱢᱟ ᱚᱱᱮ, ᱜᱟᱰᱟ ᱢᱟ ᱟᱫ ᱪᱟᱵᱟᱣ ᱟᱠᱟᱱ, ᱫᱟᱜ ᱜᱮ ᱵᱟᱹᱱᱩᱜ, ᱥᱚᱰᱚᱜ ᱵᱮᱱᱟᱣ ᱟᱠᱟᱱᱟ᱾ ᱚᱸᱰᱮ ᱤᱭᱟᱹ ᱜᱮᱭᱟ, ᱞᱮᱸᱡᱮᱫᱼᱟ᱾ ᱫᱩ ᱡᱟᱦᱟᱸ ᱴᱷᱮᱡ ᱜᱮ ᱚᱱᱮ ᱚᱱᱠᱟ ᱮᱱᱮ ᱮᱱᱛᱮ ᱨᱮᱜᱮ ᱜᱟᱥᱟᱣ ᱯᱮ, ᱮᱱᱮ ᱮᱱᱛᱮ᱾ ᱢᱚᱥᱤ ᱯᱟᱦᱞᱣᱟᱱ ᱠᱩᱲᱤ ᱠᱟᱱᱟᱭ ᱫᱩ᱾ ᱚᱠᱟ ᱞᱮᱠᱟ ᱠᱚ ᱯᱷᱮᱰᱚᱜ ᱠᱟᱱᱟ ᱦᱟᱱᱟ ᱠᱚ ᱠᱩᱲᱤ᱾ ᱟᱨᱟᱢ ᱛᱮ ᱯᱷᱮᱰᱚᱜ ᱵᱮᱱ᱾ ᱫᱟᱹᱲ ᱟᱞᱚᱢ ᱫᱟᱹᱲᱟ᱾ ᱟᱹᱰᱤ ᱫᱟᱞᱥᱟᱱ ᱱᱚᱰᱮ᱾ ᱪᱮᱫ ᱪᱟᱢ ᱵᱮᱱᱟᱣ ᱞᱟᱹᱜᱤᱫ? ᱦᱮᱸ, ᱥᱚᱢ ᱵᱟᱹᱵᱩ᱾ ᱪᱟ᱾ ᱪᱚᱞᱚ ᱦᱮᱸ ᱢᱟ, ᱪᱟ ᱧᱩ ᱦᱚᱪᱚ ᱵᱚᱱ ᱢᱮ᱾ ᱯᱷᱟᱨᱱᱟ ᱟᱵᱚ᱾ সুন্দর ভাবে বানাবেন দাদা। লেবু চাই। ᱱᱤᱢᱵᱩ ᱪᱟᱭ᱾ ᱪᱚᱞᱚ ᱢᱟ, ᱯᱷᱨᱮᱥ ᱟᱵᱚ, ᱮᱠᱫᱚᱢ ᱡᱚᱢ ᱡᱚᱢ ᱛᱮ ᱢᱚᱪᱟ ᱤᱭᱟᱹᱭᱮᱱᱟ, ᱪᱟ ᱧᱩ ᱥᱟᱱᱟ᱾ ᱩᱱᱠᱩ ᱫᱚ ᱵᱟᱠᱚ ᱦᱤᱡᱩᱜ ᱠᱟᱱᱟ? ᱪᱮᱫ ᱛᱷᱟᱹᱞᱤ ᱱᱟᱠᱚ ᱥᱮ ᱪᱮᱫ? ᱪᱮᱫ? ᱵᱟᱝ᱾ ᱟᱸᱡᱚᱢ ᱢᱮ᱾ ᱦᱮᱸ᱾ ᱦᱮᱸ᱾ ᱡᱚᱢ ᱵᱷᱮᱴᱨᱚ ᱪᱟᱵᱟᱭᱮᱱᱟ ᱯᱮ ᱟᱨ ᱛᱚ᱾ ᱛᱤᱱᱟᱹᱜ ᱮᱢ ᱡᱚᱢᱟ ᱵᱟᱝ? ᱟᱨ ᱱᱚᱜᱼᱚᱭ ᱥᱟᱨᱮᱡ ᱟᱠᱟᱱ ᱛᱟᱞᱮᱭᱟ ᱱᱚᱜᱼᱚ ᱱᱚᱣᱟ ᱠᱚᱨᱮ᱾ ᱟᱨ ᱯᱷᱟᱭᱱᱟᱞᱤ ᱚᱱᱟ ᱯᱟᱨᱴᱤ ᱫᱚ, ᱚᱱᱟ ᱯᱟᱨᱴᱤ ᱪᱟᱵᱟᱭᱮᱱᱟ ᱱᱤᱛᱚᱜ ᱫᱚ᱾ ᱟᱨ ᱚᱲᱟᱜ ᱛᱮ ᱥᱮᱱᱚᱜ ᱦᱩᱭᱩᱜ ᱠᱟᱱᱟ, ᱯᱩᱨᱟᱹ ᱟᱹᱭᱩᱵ ᱪᱟᱵᱟᱭᱮᱱᱟ ᱱᱚᱜᱼᱚᱭ ᱱᱤᱛᱚᱜ᱾ ᱟᱨ ᱱᱤᱛᱚᱜ ᱫᱚᱞᱮ ᱥᱟᱺᱜᱤᱧ ᱠᱟᱱᱟ, ᱦᱟᱱᱠᱩ ᱛᱟᱭᱱᱚᱢ ᱨᱮ ᱦᱟᱱᱛᱮ ᱫᱚᱠᱚ ᱫᱩᱲᱩᱵ ᱠᱟᱱ ᱛᱟᱞᱮᱭᱟ ᱱᱩᱠᱩ ᱠᱩᱲᱤ᱾ 6 ᱵᱟᱡᱟᱜ ᱠᱟᱱᱟ᱾ ᱟᱹᱰᱤ ᱢᱚᱡᱽ ᱦᱩᱭᱱᱟ᱾ ᱟᱨ ᱱᱩᱭ ᱵᱟᱹᱵᱩ ᱫᱚ ᱦᱟᱡᱢᱚᱞᱟᱭ ᱩᱫᱩᱜ ᱟᱯᱮ ᱠᱟᱱᱟ, ᱟᱭᱢᱟᱭ ᱡᱚᱢ ᱠᱮᱫᱟ ᱥᱮ, ᱟᱫᱚ ᱚᱱᱟ ᱪᱤᱠᱟ ᱦᱟᱡᱟᱢᱚᱜᱼᱟ, ᱚᱱᱟ ᱵᱟᱠᱷᱨᱟ ᱦᱟᱡᱢᱚᱞᱟ ᱱᱟ ᱵᱮᱴᱟ᱾ ᱛᱚ ᱱᱚᱰᱮ ᱜᱮ ᱛᱮᱦᱮᱧᱟᱜ ᱵᱞᱚᱜ ᱫᱚ ᱢᱩᱪᱟᱹᱫᱚᱜ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱟᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ ᱩᱥᱟᱹᱨᱟ᱾